ᱟᱯᱮ ᱯᱮ ᱧᱮᱞ ᱧᱟᱢᱮ ᱠᱟᱱᱟ ᱢᱤᱫᱴᱮᱱ ᱠᱟᱹᱦᱩ, ᱟᱨ ᱯᱮ ᱧᱮᱞ ᱧᱟᱢ ᱮᱫᱟ ᱢᱤᱫᱴᱮᱱ ᱠᱟᱸᱪ ᱨᱮᱭᱟᱜ ᱵᱚᱛᱚᱞ ᱨᱮ ᱫᱟᱜ ᱢᱮᱱᱟᱜᱼᱟ, ᱫᱟᱜ ᱨᱮ ᱪᱟᱢᱯᱤ ᱞᱮᱠᱟᱱᱟᱜ ᱡᱚᱢᱟᱜ᱾ ᱩᱱᱤ ᱠᱟᱹᱦᱩ ᱠᱩᱨᱩᱢᱩᱴᱩᱭᱮᱫᱟᱭ ᱚᱱᱟ ᱡᱚᱢᱟᱜ ᱡᱚᱢ ᱞᱟᱹᱜᱤᱫ, ᱢᱮᱱᱠᱷᱟᱱ ᱵᱟᱭ ᱡᱚᱢ ᱫᱟᱲᱮᱭᱟᱜ ᱠᱟᱱᱟ᱾ ᱤᱱᱟᱹ ᱠᱷᱟᱱ ᱟᱡ ᱥᱩᱨ ᱨᱮ ᱧᱮᱞ ᱧᱟᱢ ᱮᱫᱟ ᱯᱮᱭᱟ ᱯᱩᱱᱭᱟ ᱫᱷᱤᱨᱤ ᱢᱮᱱᱟᱜᱼᱟ᱾ ᱚᱱᱟ ᱫᱷᱤᱨᱤ ᱚᱱᱟ ᱠᱟᱸᱪ ᱨᱮᱭᱟᱜ ᱵᱚᱛᱚᱞ ᱨᱮ ᱵᱷᱚᱨᱟᱣ ᱠᱮᱫᱟ᱾ ᱮᱱᱠᱷᱟᱱ ᱮ ᱧᱮᱞ ᱠᱮᱫᱟ ᱪᱟᱢᱯᱤᱞ ᱧᱚᱜ ᱮᱱᱟ ᱡᱚᱢᱟᱜ᱾ ᱴᱷᱚᱱᱴᱟᱭ ᱵᱷᱚᱨᱟᱣ ᱠᱮᱫᱟ, ᱵᱚᱦᱚᱜ ᱮ ᱵᱷᱚᱨᱟᱣ ᱠᱮᱫᱟ, ᱵᱟᱭ ᱛᱤᱭᱳᱜ ᱫᱟᱲᱮᱭᱟᱫᱟ ᱛᱟᱣ᱾ ᱟᱨᱦᱚᱸᱭ ᱜᱩᱱᱟᱹᱱᱟ, ᱫᱚᱥᱟᱨᱟᱜ ᱤᱧ ᱵᱷᱚᱨᱟᱣ ᱞᱮᱠᱷᱟᱱ ᱱᱤᱭᱟᱹ ᱵᱟᱨ ᱫᱚᱧ ᱡᱚᱢᱤᱧ ᱧᱟᱢᱟ᱾ ᱚᱱᱠᱟ ᱜᱮᱭ ᱠᱚᱨᱟᱣ ᱠᱮᱫᱟ, ᱫᱚᱥᱟᱨᱟᱜ ᱫᱷᱤᱨᱤ ᱦᱚᱸ ᱴᱷᱚᱱᱴᱟ ᱛᱮ ᱥᱟᱵ ᱠᱟᱛᱮ ᱚᱱᱟ ᱠᱟᱸᱪ ᱵᱚᱛᱚᱞ ᱨᱮ ᱫᱟᱜ ᱵᱷᱚᱨᱟᱣ ᱠᱮᱫᱟᱭ ᱟᱨ ᱡᱚᱢᱟᱜ ᱪᱟᱢᱯᱤᱞ ᱨᱟᱠᱟᱵ ᱧᱚᱜ ᱮᱱᱟ ᱟᱨ ᱚᱱᱟ ᱪᱟᱢᱯᱤᱞᱟᱜ ᱡᱚᱢᱟᱭ ᱡᱚᱢ ᱠᱮᱫᱟ᱾ ᱮᱱᱠᱷᱟᱱ ᱠᱟᱹᱦᱩᱣᱟᱜ ᱱᱚᱣᱟ ᱫᱤᱢᱟᱜᱽ ᱧᱮᱞᱛᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱦᱮᱸ, ᱮᱱᱠᱷᱟᱱ ᱦᱟᱦᱟᱲᱟ ᱫᱚ ᱡᱚᱛᱚ ᱠᱷᱚᱱ ᱞᱟᱹᱴᱩ ᱠᱟᱛᱷᱟ ᱠᱟᱱᱟ, ᱱᱩᱭ ᱠᱟᱹᱦᱩ ᱫᱚ ᱵᱤᱨ ᱜᱟᱡᱟᱲ ᱨᱮᱱ ᱠᱟᱹᱦᱩ ᱫᱚᱭ ᱵᱟᱝ ᱠᱟᱱᱟ, ᱱᱩᱭ ᱠᱟᱹᱦᱩ ᱫᱚ ᱢᱤᱫᱴᱮᱱ ᱦᱚᱲᱮ ᱟᱹᱥᱩᱞ ᱟᱠᱟᱫᱮᱭᱟ᱾ ᱡᱚᱛᱚ ᱠᱷᱚᱱ ᱦᱟᱦᱟᱲᱟ ᱟᱨ ᱥᱟᱨᱦᱟᱣᱤ ᱨᱮᱭᱟᱜ ᱠᱟᱛᱷᱟ ᱫᱚ ᱱᱚᱣᱟ ᱠᱟᱱᱟ ᱡᱮ ᱩᱱᱤ ᱦᱚᱲ ᱪᱮᱫ ᱯᱨᱚᱢᱟᱱᱮ ᱢᱮᱱᱫᱟ ᱡᱮ ᱱᱩᱭ ᱠᱟᱹᱦᱩ ᱴᱨᱮᱱᱤᱝ ᱠᱟᱛᱮ ᱱᱚᱝᱠᱟᱱ ᱫᱤᱢᱟᱜᱽ ᱮᱢᱤᱧ᱾ ᱟᱫᱚ ᱥᱟᱱᱛᱟᱲ ᱥᱚᱢᱟᱡᱽ ᱨᱮ ᱟᱵᱚ ᱱᱚᱣᱟ ᱵᱚ ᱠᱚᱨᱟᱣ ᱫᱟᱲᱮᱭᱟᱜᱼᱟ ᱡᱮ ᱟᱵᱚᱨᱮᱱ ᱜᱤᱫᱽᱨᱟᱹ ᱠᱚ, ᱟᱵᱚᱨᱮᱱ ᱡᱟᱦᱟᱸ ᱠᱚ ᱦᱟᱨᱟᱜ ᱠᱟᱱᱟ ᱠᱟᱹᱴᱤᱡ ᱠᱟᱹᱴᱤᱡ ᱦᱩᱰᱤᱧ ᱜᱤᱫᱽᱨᱟᱹ ᱠᱚ, ᱱᱩᱠᱩ ᱠᱚ ᱟᱵᱚ ᱴᱨᱮᱱᱤᱝ ᱠᱟᱛᱮ ᱢᱚᱡᱽ ᱡᱟᱭᱜᱟ ᱨᱮ, ᱢᱚᱡᱽ ᱫᱤᱢᱟᱜᱽ ᱨᱮ ᱮᱢ ᱠᱟᱛᱮ ᱥᱮ ᱱᱚᱝᱠᱟ ᱴᱨᱮᱱᱤᱝ ᱠᱟᱛᱮ ᱡᱟᱦᱟᱱᱟᱜ ᱢᱚᱡᱽ ᱠᱤᱪᱷᱩ ᱪᱮᱫᱟᱜ ᱵᱟᱵᱚᱱ ᱠᱚᱨᱟᱣ ᱫᱟᱲᱮᱭᱟᱠᱚᱣᱟ? ᱚᱵᱚᱥᱥᱳᱭ ᱵᱚᱱ ᱠᱚᱨᱟᱣ ᱫᱟᱲᱮᱭᱟᱜᱼᱟ᱾ ᱚᱱᱟ ᱱᱩᱭ ᱠᱟᱹᱦᱩ ᱴᱷᱮᱡ ᱠᱷᱚᱱ ᱵᱚᱱ ᱧᱮᱞ ᱪᱮᱫ ᱠᱮᱫᱟ, ᱚᱠᱚᱭ ᱱᱩᱭ ᱠᱟᱹᱦᱩᱭ ᱴᱨᱮᱱᱤᱝ ᱠᱮᱫᱮᱭᱟ, ᱩᱱᱤ ᱴᱷᱮᱡ ᱠᱷᱚᱱ ᱵᱚᱱ ᱧᱮᱞ ᱪᱮᱫ ᱫᱟᱲᱮᱭᱟᱜ ᱠᱟᱱᱟ᱾ ᱮᱱᱠᱷᱟᱱ ᱱᱤᱭᱟᱹ ᱵᱷᱤᱰᱤᱭᱳ ᱟᱯᱮ ᱢᱚᱡᱽ ᱯᱮ ᱵᱩᱡᱷᱟᱹᱣ ᱠᱮᱫ ᱠᱷᱟᱱ ᱟᱯᱮ ᱛᱟᱦᱞᱮ ᱥᱟᱱᱛᱟᱞᱤ ᱵᱷᱤᱰᱤᱭᱳ ᱥᱚᱨᱴᱥ ᱟᱯᱮ ᱥᱟᱵᱥᱠᱨᱟᱭᱤᱵ ᱛᱟᱵᱚᱱ ᱯᱮ᱾ ᱤᱱᱟᱹ ᱠᱷᱟᱱ ᱟᱨᱦᱚᱸ ᱱᱟᱣᱟ ᱱᱟᱣᱟ ᱟᱯᱰᱮᱴ ᱦᱮᱡ ᱠᱟᱛᱮ ᱤᱧ ᱦᱤᱡᱩᱜᱼᱟ ᱟᱯᱮ ᱥᱩᱨ ᱨᱮ, ᱟᱯᱮ ᱥᱟᱢᱟᱝ ᱨᱮ᱾ ᱢᱟ ᱮᱱᱠᱷᱟᱱ ᱡᱚᱦᱟᱨ᱾